ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ᱾ ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱡᱟᱦᱟᱸ ᱫᱚ ᱵᱟᱨᱭᱟ ᱞᱟᱭᱤᱵᱷ ᱵᱷᱤᱰᱤᱭᱳᱧ ᱠᱚᱨᱟᱣ ᱞᱮᱫᱟ, ᱚᱱᱟ ᱞᱟᱭᱤᱵᱷ ᱵᱷᱤᱰᱤᱭᱳ ᱛᱟᱞᱟ ᱛᱮᱯᱮ ᱧᱮᱞ ᱟᱠᱟᱫᱟ ᱡᱮ ᱪᱮᱫ ᱪᱤᱠᱟᱹᱣ ᱠᱟᱱᱟ ᱡᱟᱦᱟᱸ ᱫᱚ ᱵᱷᱚᱜᱽᱱᱟᱰᱤ ᱨᱮ, ᱴᱷᱤᱠ ᱜᱮᱭᱟ᱾ ᱟᱹᱰᱤ ᱟᱭᱢᱟ ᱦᱚᱲ, ᱟᱹᱰᱤ ᱟᱭᱢᱟ ᱡᱟᱭᱜᱟ ᱨᱮ ᱱᱚᱣᱟ ᱵᱷᱟᱨᱚᱛ ᱫᱤᱥᱚᱢ ᱨᱮ ᱟᱹᱰᱤ ᱟᱭᱢᱟ ᱦᱚᱲ ᱥᱤᱫᱩ ᱠᱟᱹᱱᱦᱩ ᱦᱩᱞ ᱢᱟᱦᱟ ᱢᱟᱱᱟᱣ ᱞᱟᱹᱜᱤᱫ ᱟᱹᱰᱤ ᱟᱭᱢᱟ ᱦᱚᱲ ᱟᱹᱰᱤ ᱟᱭᱢᱟ ᱞᱮᱠᱟ ᱠᱚ ᱥᱟᱯᱲᱟᱣ ᱠᱟᱱᱟ, ᱴᱷᱤᱠ ᱜᱮᱭᱟ᱾ ᱟᱨ ᱫᱤᱱ ᱠᱟᱱᱟ ᱛᱤᱦᱤᱧ, ᱟᱨ ᱦᱚᱞᱟ ᱱᱚᱣᱟ ᱜᱷᱚᱴᱚᱱᱟ ᱜᱷᱚᱴᱟᱣ ᱠᱟᱱᱟ ᱡᱟᱦᱟᱸ ᱫᱚ ᱵᱷᱚᱜᱽᱱᱟᱰᱤ ᱨᱮ, ᱴᱷᱤᱠ ᱜᱮᱭᱟ᱾ ᱪᱮᱫ ᱜᱷᱚᱴᱚᱱᱟ ᱜᱷᱚᱴᱟᱣ ᱠᱟᱱᱟ ᱚᱱᱟᱜᱮ ᱟᱵᱚ ᱵᱚᱱ ᱧᱮᱞᱟ, ᱴᱷᱤᱠ ᱜᱮᱭᱟ᱾ ᱱᱚᱣᱟ ᱧᱮᱞ ᱯᱮ᱾ ᱛᱮᱦᱮᱧ ᱱᱚᱣᱟ ᱵᱷᱚᱜᱽᱱᱟᱰᱤ ᱟᱛᱳ ᱨᱮ ᱡᱟᱦᱟᱸ ᱥᱤᱫᱩ ᱠᱟᱹᱱᱦᱩᱣᱟᱜ ᱢᱩᱴᱷᱟᱹᱱ ᱥᱟᱢᱱᱮ ᱨᱮᱞᱮ ᱟᱛᱳ ᱵᱟᱹᱭᱥᱤ ᱵᱷᱚᱜᱽᱱᱟᱰᱤ ᱥᱮᱫ ᱞᱮ ᱡᱟᱨᱣᱟ ᱟᱠᱟᱱᱟ᱾ ᱡᱟᱦᱟᱸ ᱦᱩᱞ ᱫᱤᱵᱚᱥ ᱟᱵᱚ ᱟᱹᱰᱤ ᱜᱚᱨᱵᱚ, ᱟᱹᱰᱤ ᱢᱚᱡᱽ ᱫᱤᱱ ᱠᱟᱱ ᱛᱟᱵᱚᱱᱟ, ᱠᱨᱟᱱᱛᱤᱠᱟᱨᱤ ᱫᱤᱵᱚᱥ ᱠᱟᱱ ᱛᱟᱵᱚᱱᱟ᱾ ᱢᱤᱫᱴᱮᱱ ᱥᱤᱫᱩ ᱠᱟᱹᱱᱦᱩ ᱥᱟᱱᱛᱟᱲ ᱥᱚᱢᱟᱡᱽ ᱞᱟᱹᱜᱤᱫ, ᱟᱵᱚᱣᱟᱜ ᱦᱚᱠ ᱨᱮ ᱚᱫᱷᱤᱠᱟᱨ ᱞᱟᱹᱜᱤᱫ, ᱡᱚᱞ ᱡᱚᱝᱜᱚᱞ ᱡᱚᱢᱤᱱ ᱞᱟᱹᱜᱤᱫ, ᱟᱵᱚᱣᱟᱜ ᱦᱟᱥᱟ ᱵᱷᱟᱥᱟ ᱞᱟᱹᱜᱤᱫ ᱠᱚ ᱞᱟᱹᱲᱦᱟᱹᱭ ᱞᱮᱱ᱾ ᱟᱨ ᱩᱱᱠᱩᱣᱟᱜ ᱫᱤᱥᱟᱹ ᱩᱭᱦᱟᱹᱨ ᱞᱟᱹᱜᱤᱫ ᱦᱩᱞ ᱫᱤᱵᱚᱥ ᱯᱨᱚᱛᱮᱠ ᱵᱚᱪᱷᱚᱨ ᱞᱮ ᱢᱟᱱᱟᱣ ᱵᱟᱛᱟᱣᱮᱫ ᱠᱟᱱ ᱛᱟᱦᱮᱱᱟ ᱵᱷᱚᱜᱽᱱᱟᱰᱤ ᱥᱮᱫ ᱠᱷᱚᱱ᱾ ᱱᱮᱥ ᱦᱚᱸ ᱚᱱᱠᱟ ᱜᱮ ᱥᱟᱡᱟᱣ ᱥᱟᱯᱲᱟᱣ ᱦᱩᱭ ᱠᱟᱱ ᱛᱟᱦᱮᱱᱟ, ᱡᱟᱦᱟᱸ ᱥᱤᱫᱩ ᱠᱟᱹᱱᱦᱩ ᱢᱩᱨᱢᱩ ᱯᱷᱩᱴᱵᱚᱞ ᱥᱴᱮᱰᱤᱭᱟᱢ ᱨᱮ ᱦᱚᱪᱚᱭᱮᱫ ᱠᱟᱱ ᱛᱟᱦᱮᱱᱟ᱾ ᱟᱨ ᱟᱹᱰᱤ ᱢᱚᱡᱽ ᱜᱮ ᱵᱮᱱᱟᱜ ᱠᱟᱱ ᱛᱟᱦᱮᱱᱟ᱾ ᱯᱟᱹᱦᱤᱞ ᱠᱚᱦᱚᱸ ᱡᱮᱞᱟ ᱯᱨᱚᱥᱟᱥᱚᱱ ᱢᱟᱠᱚ ᱟᱹᱰᱤ ᱠᱚ ᱫᱤᱠᱠᱟᱹᱛᱮᱫ ᱛᱟᱦᱮᱱᱟ, ᱞᱮᱠᱤᱱ ᱦᱚᱞᱟ ᱦᱚᱸ ᱩᱱᱠᱩ ᱥᱟᱞᱟᱜ ᱜᱚᱞᱯᱚ ᱦᱩᱭ ᱞᱮᱱᱟ, ᱵᱟ ᱟᱯᱮ ᱯᱨᱚᱥᱟᱥᱚᱱ ᱥᱮᱫ ᱠᱷᱚᱱ ᱜᱚᱞᱯᱚ ᱦᱩᱭ ᱞᱮᱱᱟ, ᱩᱱᱠᱩ ᱠᱚ ᱢᱮᱱ ᱞᱮᱫᱟ ᱟᱯᱮ ᱵᱮᱱᱟᱣ ᱦᱚᱪᱚᱭ ᱯᱮ ᱟᱨ ᱯᱨᱳᱜᱨᱟᱢ ᱯᱮ᱾ ᱞᱮᱠᱤᱱ ᱫᱩᱠ ᱫᱚ ᱱᱤᱭᱟᱹ ᱠᱟᱛᱷᱟ ᱠᱟᱱ ᱜᱮᱭᱟ ᱠᱤ ᱛᱤᱦᱤᱧ 12 ᱵᱟᱡᱮ ᱧᱤᱫᱟᱹ, 1 ᱵᱟᱡᱮ ᱧᱤᱫᱟᱹ ᱡᱮᱞᱟ ᱯᱨᱚᱥᱟᱥᱚᱱ ᱠᱚ ᱜᱟᱹᱰᱤ ᱛᱮᱠᱚ ᱦᱮᱡ ᱮᱱᱟ, ᱯᱩᱞᱤᱥ ᱯᱷᱳᱨᱥ ᱠᱚ ᱦᱮᱡ ᱮᱱᱟ, ᱡᱟᱦᱟᱸ ᱵᱷᱚᱜᱽᱱᱟᱰᱤ ᱥᱮᱫ ᱠᱷᱚᱱ ᱡᱟᱦᱟᱸ ᱠᱟᱨᱡᱚᱠᱨᱚᱢ ᱛᱟᱦᱮᱸ ᱠᱟᱱ, ᱡᱟᱦᱟᱸ ᱢᱚᱧᱪ ᱵᱮᱱᱟᱜ ᱠᱟᱱ, ᱩᱱᱠᱩ ᱡᱟᱦᱟᱸ ᱠᱟᱹᱢᱤ ᱦᱚᱲ ᱠᱚ ᱥᱟᱵ ᱤᱫᱤ ᱠᱮᱫ ᱠᱚᱣᱟ᱾ ᱟᱨ ᱚᱱᱟ ᱥᱟᱶ ᱥᱟᱶᱛᱮ ᱟᱞᱮ ᱟᱹᱛᱩ ᱵᱟᱹᱭᱥᱤ ᱨᱮᱱ ᱜᱚᱜᱚ ᱠᱚ, ᱵᱚᱭᱦᱟ ᱠᱚ, ᱢᱤᱥᱨᱟ ᱠᱚᱞᱮ ᱦᱮᱡ ᱮᱱᱟ᱾ ᱚᱱᱟ ᱚᱠᱛᱮ ᱨᱮᱦᱚᱸ ᱟᱞᱮ ᱥᱟᱞᱟᱜ ᱠᱚ ᱩᱱᱠᱩ ᱠᱚ ᱮᱜᱮᱨ ᱠᱮᱫ ᱞᱮᱭᱟ ᱠᱚ, ᱡᱷᱟᱲᱟ ᱠᱮᱫ ᱞᱮᱭᱟ ᱠᱚ, ᱱᱚᱰᱮ ᱪᱮᱫ ᱯᱮ ᱪᱤᱠᱟᱹᱭᱮᱫᱟ, ᱵᱟᱹᱲᱤᱡ ᱵᱟᱹᱲᱤᱡ ᱚᱱᱠᱟᱱᱟᱜ ᱥᱚᱵᱫ ᱠᱚ ᱤᱥᱛᱮᱢᱟᱞ ᱠᱮᱫᱟ᱾ ᱟᱹᱰᱤ ᱫᱩᱠ ᱜᱮ ᱵᱩᱡᱷᱟᱹᱜ ᱠᱟᱱᱟ ᱡᱮ ᱟᱵᱚᱨᱮᱱ ᱵᱤᱨ ᱵᱟᱱᱴᱟ, ᱟᱵᱚᱨᱮᱱ ᱥᱤᱫᱩ ᱠᱟᱹᱱᱦᱩ, ᱟᱵᱚᱣᱟᱜ ᱡᱟᱭᱜᱟ, ᱟᱵᱚᱣᱟᱜ ᱦᱟᱥᱟ ᱟᱨ ᱟᱵᱚ ᱠᱚ ᱱᱚᱝᱠᱟ ᱠᱚ ᱠᱚᱪᱞᱚᱱᱮᱫ ᱵᱚᱱᱟ᱾ ᱢᱟ ᱟᱫᱚ ᱫᱤᱥᱚᱢ ᱯᱮᱲᱟ ᱵᱚᱭᱦᱟ ᱠᱚ, ᱟᱯᱮ ᱴᱷᱮᱱ ᱱᱮᱦᱚᱨᱟ ᱵᱤᱱᱛᱤ ᱢᱮᱱᱟᱜᱼᱟ, ᱱᱚᱜᱼᱚ ᱱᱚᱝᱠᱟ ᱟᱞᱮ ᱵᱷᱚᱜᱽᱱᱟᱰᱤ ᱥᱮᱫ ᱠᱷᱚᱱ ᱥᱟᱡᱟᱣ ᱥᱟᱯᱲᱟᱣ ᱫᱟᱞᱮ ᱡᱟᱦᱟᱸ ᱥᱤᱫᱩ ᱠᱟᱹᱱᱦᱩ ᱦᱩᱞ ᱫᱤᱵᱚᱥ, ᱡᱟᱦᱟᱸ ᱚᱱᱟ ᱢᱚᱧᱪ ᱨᱮᱫᱚ ᱟᱵᱚ ᱥᱚᱢᱟᱡᱽ ᱵᱚᱱ ᱜᱟᱞᱢᱟᱨᱟᱜᱼᱟ, ᱥᱤᱫᱩ ᱠᱟᱹᱱᱦᱩ ᱵᱚᱱ ᱜᱟᱞᱢᱟᱨᱟᱜᱼᱟ, ᱞᱮᱠᱤᱱ ᱟᱞᱮ ᱡᱮᱞᱟ ᱯᱨᱚᱥᱟᱥᱚᱱ ᱠᱚ ᱟᱹᱰᱤ ᱠᱚ ᱠᱚᱪᱞᱚᱱᱮᱫ ᱞᱮᱭᱟ᱾ ᱢᱟ ᱚᱱᱟ ᱤᱭᱟᱹᱛᱮ ᱟᱯᱮ ᱫᱤᱥᱚᱢ ᱯᱮᱲᱟ ᱴᱷᱮᱱ ᱱᱮᱦᱚᱨᱚᱜ ᱠᱟᱱᱟ, ᱟᱛᱳ ᱜᱟᱶᱛᱟ ᱥᱮᱫ ᱯᱮ ᱱᱮᱦᱚᱨᱚᱜ ᱠᱟᱱᱟ, ᱢᱟ ᱟᱯᱮ ᱦᱚᱸ ᱦᱤᱡᱩᱜ ᱛᱟᱵᱚᱱ ᱯᱮ, ᱱᱚᱣᱟ ᱥᱤᱫᱩ ᱠᱟᱹᱱᱦᱩ ᱦᱩᱞ ᱫᱤᱵᱚᱥ ᱵᱚᱱ ᱪᱮᱫ ᱞᱮᱠᱟᱛᱮ ᱚᱱᱟ ᱠᱟᱨᱡᱚᱠᱨᱚᱢ ᱵᱚᱱ ᱢᱟᱱᱟᱣ ᱵᱟᱛᱟᱣᱟ, ᱜᱚᱲᱚᱜ ᱛᱟᱵᱚᱱ ᱯᱮ᱾ ᱟᱫᱚ ᱚᱱᱟ ᱤᱭᱟᱹᱛᱮ ᱟᱞᱮ ᱜᱟᱯᱟ ᱟᱞᱮ 7 ᱵᱟᱡᱮ ᱱᱚᱰᱮ ᱵᱷᱚᱜᱽᱱᱟᱰᱤ ᱟᱹᱛᱩ ᱨᱮᱞᱮ ᱡᱟᱨᱣᱟᱜᱼᱟ᱾ ᱟᱨ ᱜᱤᱫᱟᱹᱨ ᱯᱤᱫᱟᱹᱨ ᱡᱚᱛᱚ ᱵᱚᱭᱦᱟ ᱢᱤᱥᱨᱟ ᱠᱚ ᱟᱨ ᱚᱱᱟ ᱡᱮᱞᱟ ᱯᱨᱚᱥᱟᱥᱚᱱ ᱟᱨ ᱥᱚᱨᱠᱟᱨ ᱠᱷᱚᱡ ᱠᱷᱤᱞᱟᱯ ᱞᱮ ᱟᱞᱮ ᱱᱚᱰᱮ ᱞᱮ ᱠᱚᱭ ᱟᱱᱫᱳᱞᱚᱱ ᱟᱞᱮ᱾ ᱡᱟᱦᱟᱸ ᱟᱞᱮᱭᱟᱜ ᱠᱟᱨᱡᱚᱠᱨᱚᱢ ᱠᱟᱱᱟ, ᱚᱱᱟ ᱡᱟᱦᱟᱸ ᱞᱮᱠᱟ ᱛᱮᱜᱮ ᱟᱵᱚ ᱢᱟᱱᱟᱣ ᱵᱟᱛᱟᱣ ᱜᱮᱭᱟ ᱵᱚᱱ᱾ ᱟᱨ ᱫᱤᱥᱚᱢ ᱴᱷᱮᱡ, ᱫᱤᱥᱚᱢ ᱨᱮ ᱯᱮᱲᱟ ᱴᱷᱮᱡ ᱟᱯᱮ ᱱᱮᱦᱚᱨ ᱟᱨ ᱵᱤᱱᱛᱤ ᱢᱮᱱᱟᱜᱼᱟ, ᱦᱤᱡᱩᱜ ᱛᱟᱵᱚᱱ ᱯᱮ ᱟᱨ ᱦᱩᱞ ᱫᱤᱵᱚᱥ ᱵᱚᱱ ᱢᱟᱱᱟᱣᱟ᱾ ᱚᱠᱚᱭ ᱡᱮᱞᱟ ᱯᱨᱚᱥᱟᱥᱚᱱᱮ ᱟᱵᱚᱭᱮ ᱨᱳᱠᱮ ᱞᱟᱜᱟᱣᱟᱜ ᱵᱚᱱᱟ? ᱚᱱᱟ ᱤᱭᱟᱹᱛᱮ ᱢᱟ ᱟᱯᱮ ᱜᱟᱯᱟ ᱦᱤᱡᱩᱜ ᱛᱟᱵᱚᱱ ᱯᱮ, ᱜᱚᱲᱚᱜ ᱛᱟᱵᱚᱱ ᱯᱮ᱾ ᱟᱨ ᱡᱮᱞᱟ ᱯᱨᱚᱥᱟᱥᱚᱱ ᱟᱞᱮ ᱟᱹᱰᱤ ᱠᱚ ᱠᱚᱥᱴᱚᱭᱮᱫ ᱞᱮᱭᱟ, ᱟᱹᱰᱤ ᱠᱚ ᱠᱚᱪᱞᱚᱱᱮᱫ ᱞᱮᱭᱟ᱾ ᱟᱵᱚᱣᱟᱜ ᱢᱚᱧᱪ ᱵᱮᱱᱟᱜ ᱠᱟᱱᱟ, ᱚᱱᱟ ᱨᱮᱱ ᱠᱟᱹᱢᱤ ᱠᱚᱠᱚ ᱥᱟᱵ ᱤᱫᱤ ᱟᱠᱟᱫ ᱠᱚᱣᱟ᱾ ᱚᱱᱟ ᱠᱚ ᱵᱤᱨᱳᱫᱷ ᱨᱮ ᱟᱞᱮ ᱜᱟᱯᱟ 7 ᱵᱟᱡᱮ ᱥᱤᱫᱩ ᱠᱟᱹᱱᱦᱩ ᱵᱷᱚᱜᱽᱱᱟᱰᱤ ᱥᱮᱫ ᱠᱷᱚᱱ ᱟᱞᱮ ᱱᱚᱰᱮ ᱞᱮ ᱡᱟᱨᱣᱟᱜ ᱛᱟᱵᱚᱱ ᱢᱟ᱾ ᱟᱫᱚ ᱫᱚᱦᱲᱟ ᱛᱮ ᱥᱤᱫᱩ ᱠᱟᱹᱱᱦᱩ ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱪᱮᱫ ᱯᱮ ᱢᱮᱱᱟ ᱟᱫᱚ ᱢᱟ ᱞᱟᱹᱭ ᱯᱮ? ᱥᱟᱱᱟᱢ ᱦᱚᱲ ᱡᱟᱦᱟᱸᱭ ᱫᱚ ᱟᱹᱫᱤᱵᱟᱹᱥᱤ ᱥᱟᱱᱛᱟᱞ ᱠᱚ ᱡᱟᱦᱟᱸᱭ ᱢᱮᱱᱟᱜ ᱠᱚᱣᱟ, ᱢᱤᱫ ᱠᱟᱛᱷᱟ ᱨᱮ ᱡᱟᱦᱟᱸᱭ ᱠᱚᱫᱚ ᱟᱹᱫᱤᱵᱟᱹᱥᱤ ᱠᱟᱱᱟ ᱠᱚ, ᱩᱱᱠᱩ ᱪᱮᱛᱟᱱ, ᱩᱱᱠᱩ ᱵᱤᱨᱳᱫᱷ ᱨᱮ ᱛᱮᱦᱮᱧ ᱥᱚᱨᱠᱟᱨ, ᱢᱟᱱᱮ ᱢᱤᱫ ᱠᱟᱛᱷᱟ ᱨᱮ ᱡᱷᱟᱲᱠᱷᱚᱸᱰ ᱟᱹᱫᱤᱵᱟᱹᱥᱤ ᱧᱩᱛᱩᱢ ᱛᱮ, ᱚᱱᱟ ᱟᱹᱫᱤᱵᱟᱹᱥᱤ ᱧᱩᱛᱩᱢ ᱵᱟᱝ ᱠᱟᱛᱮ ᱛᱮᱦᱮᱧ ᱫᱚ ᱮᱴᱟᱜ ᱥᱮᱡᱚᱜ ᱞᱟᱹᱜᱤᱫ, ᱯᱟᱥᱮᱡ ᱢᱩᱥᱞᱟᱹ ᱥᱮᱡ ᱥᱮ ᱟᱨᱦᱚᱸ ᱡᱟᱦᱟᱸᱭ ᱠᱚ ᱢᱮᱱᱟᱜ ᱠᱚᱣᱟ ᱩᱱᱠᱩ ᱥᱮᱡᱚᱜ ᱞᱟᱹᱜᱤᱫ᱾ ᱠᱟᱨᱚᱱ ᱥᱤᱫᱩ ᱠᱟᱹᱱᱩᱣᱟᱜ ᱞᱟᱹᱲᱦᱟᱹᱭ ᱛᱟᱞᱟᱛᱮ ᱛᱮᱦᱮᱧ ᱡᱷᱟᱲᱠᱷᱚᱸᱰ ᱫᱤᱥᱚᱢ, ᱦᱮᱸ, ᱵᱮᱱᱟᱣ ᱠᱟᱱᱟ, ᱥᱮ ᱥᱟᱱᱛᱟᱞ ᱯᱟᱨᱜᱟᱱᱟ ᱵᱮᱱᱟᱣ ᱠᱟᱱᱟ᱾ ᱚᱱᱟ ᱡᱟᱭᱜᱟ ᱨᱮ ᱛᱮᱦᱮᱧ ᱱᱚᱣᱟ ᱦᱩᱞ ᱢᱟᱦᱟ, ᱢᱟᱱᱮ ᱢᱮᱱ ᱡᱟᱭᱜᱟ ᱨᱮᱜᱮ ᱛᱮᱦᱮᱧ ᱠᱚ ᱯᱟᱨᱚᱱᱟ᱾ ᱢᱟᱱᱮ ᱚᱠᱟ ᱞᱮᱠᱟ ᱚᱸᱰᱮ ᱯᱷᱮᱨ ᱠᱚ ᱫᱟᱞ ᱠᱮᱫ ᱠᱚᱣᱟ, ᱥᱟᱵ ᱤᱫᱤ ᱟᱠᱟᱫ ᱠᱚᱣᱟ ᱠᱚ᱾ ᱮᱱ ᱨᱮᱦᱚᱸ ᱡᱩᱫᱤ ᱵᱷᱟᱨᱚᱛ ᱫᱤᱥᱚᱢ ᱨᱮᱱ ᱟᱹᱫᱤᱵᱟᱹᱥᱤ ᱛᱮᱦᱮᱧ ᱫᱩᱠ ᱵᱟᱠᱚ ᱵᱩᱡᱷᱟᱹᱣᱟ, ᱵᱟᱵᱚᱱ ᱵᱩᱡᱷᱟᱹᱣᱟ, ᱛᱟᱦᱚᱞᱮ ᱟᱵᱚ ᱫᱚ ᱚᱱᱮ ᱠᱚ ᱢᱮᱱᱟ, ᱟᱨ ᱢᱟᱱᱮ ᱪᱮᱫ ᱤᱧ ᱢᱮᱱᱟ, ᱱᱚᱣᱟ ᱫᱤᱥᱚᱢ ᱨᱮ ᱵᱟᱧᱪᱟᱜ ᱞᱮᱠᱟᱱ ᱚᱫᱷᱤᱠᱟᱨ ᱫᱚ ᱢᱟᱱᱮ ᱥᱟᱵ ᱠᱟᱜ ᱯᱮ ᱪᱟᱵᱟᱣ ᱟᱠᱟᱱ ᱛᱟᱵᱚᱱ ᱞᱮᱠᱟ ᱥᱮ ᱪᱟᱵᱟᱜ ᱛᱟᱵᱚᱱᱟ᱾ ᱱᱚᱣᱟ ᱨᱮ ᱡᱩᱫᱤ, ᱱᱚᱣᱟ ᱡᱟᱦᱟᱸ ᱟᱱᱫᱳᱞᱚᱱ, ᱱᱚᱣᱟ ᱨᱮ ᱡᱩᱫᱤ ᱫᱤᱥᱚᱢ ᱫᱤᱥᱚᱢ ᱨᱮᱱ ᱦᱚᱲ ᱵᱟᱠᱚ ᱜᱚᱲᱚᱜᱼᱟ, ᱛᱟᱦᱚᱞᱮ ᱫᱚ ᱪᱟᱵᱟᱭᱮᱱᱟ᱾ ᱛᱮᱦᱮᱧ ᱧᱮᱞ ᱨᱮᱱᱟᱜ ᱵᱤᱥᱚᱭ ᱠᱟᱱᱟ, ᱡᱟᱦᱟᱸᱭ ᱠᱚᱫᱚ ᱡᱟᱛᱨᱟ ᱠᱚ ᱢᱮᱱ ᱞᱮᱫᱟ, ᱡᱟᱦᱟᱸᱭ ᱠᱚᱫᱚ ᱚᱨᱠᱮᱥᱴᱨᱟ ᱠᱚ ᱢᱮᱱ ᱞᱮᱫᱟ, ᱛᱮᱦᱮᱧ ᱪᱮᱫ ᱠᱚ ᱪᱤᱠᱟᱹᱭᱮᱫ ᱠᱟᱱᱟ? ᱴᱷᱤᱠ ᱜᱮᱭᱟ, ᱟᱨ ᱡᱩᱫᱤ ᱵᱚᱱ ᱜᱚᱲᱚᱜᱼᱟ, ᱜᱚᱲᱚ ᱫᱚ ᱚᱸᱰᱮ ᱪᱟᱞᱟᱣ ᱠᱟᱛᱮ ᱜᱮ ᱜᱚᱲᱚ ᱦᱩᱭᱩᱜᱼᱟ, ᱚᱱᱠᱟ ᱫᱚ ᱵᱟᱝ᱾ ᱱᱚᱛᱮ ᱮᱴᱟᱜ ᱥᱮᱫ ᱠᱷᱚᱱ, ᱢᱟᱱᱮ ᱡᱟᱦᱟᱸ ᱡᱟᱦᱟᱸ ᱡᱟᱭᱜᱟ ᱨᱮᱜᱮ ᱦᱮᱱᱟᱜ ᱠᱚ, ᱡᱟᱦᱟᱸ ᱞᱮᱠᱟ ᱯᱩᱞᱤᱥ ᱯᱨᱚᱥᱟᱥᱚᱱ ᱵᱟᱠᱷᱨᱟ ᱛᱮᱦᱚᱸ ᱡᱟᱦᱟᱸ ᱞᱮᱠᱟ ᱟᱹᱰᱤ ᱟᱭᱢᱟ ᱟᱱᱫᱳᱞᱚᱱᱤᱧ ᱧᱮᱞ ᱟᱠᱟᱫᱼᱟ ᱡᱮ ᱡᱷᱟᱲᱠᱷᱚᱸᱰ ᱨᱮᱱ ᱦᱚᱲ ᱡᱩᱫᱤ ᱠᱚ ᱫᱟᱞᱮᱫ ᱠᱚᱣᱟ, ᱯᱚᱪᱷᱤᱢ ᱵᱟᱝᱞᱟ ᱨᱮᱱ ᱦᱚᱲ ᱠᱚ ᱟᱱᱫᱳᱞᱚᱱᱮᱫ ᱠᱟᱱᱟ ᱟᱨ ᱠᱚ ᱢᱮᱱᱮᱫ ᱠᱟᱱᱟ, "ᱪᱮᱫᱟᱜ ᱯᱮ ᱫᱟᱞᱮᱫ ᱞᱮᱭᱟ?" ᱪᱮᱫᱟᱜ ᱟᱞᱮᱨᱮᱱ ᱡᱟᱹᱛᱤ ᱯᱮ ᱫᱟᱞᱮᱫ ᱠᱚᱣᱟ, ᱪᱮᱫᱟᱜ ᱟᱞᱮᱨᱮᱱ ᱡᱟᱹᱛ ᱵᱷᱟᱭ ᱯᱮ ᱫᱟᱞᱮᱫ ᱠᱚᱣᱟ? ᱟᱥᱟᱢ ᱨᱮ ᱡᱩᱫᱤ ᱠᱚ ᱫᱟᱞᱮᱫ ᱠᱚᱣᱟ, ᱛᱟᱦᱚᱞᱮ ᱚᱱᱟ ᱵᱟᱵᱚᱛ ᱵᱮᱝᱜᱚᱞ ᱦᱩᱭᱮᱱ, ᱵᱤᱦᱟᱨ ᱦᱩᱭᱮᱱ, ᱟᱨᱦᱚᱸ ᱡᱟᱦᱟᱸ ᱠᱚ ᱨᱟᱡᱽ ᱨᱮ ᱟᱹᱫᱤᱵᱟᱹᱥᱤ ᱢᱮᱱᱟᱜ ᱠᱚᱣᱟ, ᱩᱱᱠᱩ ᱚᱱᱛᱮ ᱠᱷᱚᱡ ᱠᱚ ᱟᱱᱫᱳᱞᱚᱱᱮᱫ ᱠᱟᱱᱟ᱾ ᱛᱚᱵᱮ ᱛᱤᱦᱤᱧ ᱧᱮᱞᱚᱜ ᱨᱮᱱᱟᱜ ᱵᱤᱥᱚᱭ ᱠᱟᱱᱟ, ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ, ᱦᱟᱡᱟᱨ ᱦᱟᱡᱟᱨ ᱥᱚᱝᱜᱚᱴᱷᱚᱱ ᱢᱮᱱᱟᱜᱼᱟ, ᱛᱤᱦᱤᱧ ᱱᱚᱣᱟ ᱥᱤᱫᱩ ᱠᱟᱹᱱᱦᱩ ᱦᱩᱞ ᱢᱟᱦᱟ, ᱛᱤᱦᱤᱧ ᱱᱩᱠᱩ ᱦᱚᱲ ᱠᱚ ᱫᱟᱞ ᱦᱚᱪᱚᱭᱮᱱᱟ, ᱮᱜᱮᱨ ᱦᱚᱪᱚᱭᱮᱱᱟ ᱠᱚ, ᱥᱟᱵ ᱦᱚᱪᱚᱭᱮᱱᱟ ᱠᱚ᱾ ᱱᱚᱣᱟ ᱪᱮᱛᱟᱱ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱡᱟᱦᱟᱸᱭ ᱠᱚᱫᱚ ᱠᱚ ᱞᱟᱹᱭᱚᱜᱼᱟ ᱥᱚᱢᱟᱡᱽ ᱫᱚᱨᱚᱫᱤᱭᱟᱹ, ᱥᱮ ᱱᱚᱝᱠᱟᱱᱟᱜ ᱥᱤᱫᱩ ᱠᱟᱹᱱᱦᱩ ᱦᱩᱞ ᱢᱟᱦᱟ ᱨᱮ ᱡᱟᱛᱨᱟ ᱠᱚᱠᱚ ᱟᱹᱜᱩ ᱵᱟᱲᱟᱭᱟ, ᱚᱨᱠᱮᱥᱴᱟᱨ ᱠᱚ ᱟᱹᱜᱩ ᱵᱟᱲᱟᱭᱟ, ᱛᱤᱦᱤᱧ ᱱᱩᱠᱩ ᱪᱮᱫ ᱨᱤᱭᱮᱠᱥᱚᱱ ᱠᱚ ᱮᱢᱮᱫ ᱠᱟᱱᱟ? ᱥᱮ ᱠᱚ ᱮᱱᱮᱡ ᱥᱮᱨᱮᱧᱮᱫ ᱠᱟᱱᱟ? ᱦᱟᱸᱜ ᱫᱮᱠᱷᱟ ᱡᱟᱵᱮ᱾ ᱛᱤᱦᱤᱧ ᱱᱚᱜᱼᱚᱭ ᱫᱤᱱ ᱥᱮᱴᱮᱨᱚᱜ ᱠᱟᱱᱟ, ᱥᱮᱴᱮᱨ ᱟᱠᱟᱱᱟ, ᱟᱨ ᱠᱤᱪᱷᱩ ᱜᱷᱟᱹᱲᱤᱡ ᱠᱷᱟᱡ ᱜᱮ ᱮᱦᱚᱵᱚᱜᱼᱟ᱾ ᱧᱮᱞᱚᱜᱼᱟ ᱡᱮ ᱚᱠᱚᱭ ᱠᱚ ᱥᱚᱝᱜᱚᱴᱷᱚᱱ ᱛᱤᱦᱤᱧ ᱱᱚᱝᱠᱟᱱᱟᱜ ᱠᱟᱹᱢᱤ ᱨᱮᱠᱚ ᱪᱷᱩᱴᱟᱹᱣ ᱠᱟᱱᱟ ᱦᱟᱸᱜ᱾ ᱟᱨ ᱛᱤᱦᱤᱧ ᱚᱱᱠᱟᱱᱟᱜ ᱫᱩᱠ ᱫᱤᱱ ᱨᱮ, ᱫᱩᱠ ᱫᱤᱱ ᱨᱮ ᱚᱠᱚᱭ ᱠᱚᱠᱚ ᱮᱱᱮᱡ ᱥᱮᱨᱮᱧᱮᱫ ᱠᱟᱱᱟ, ᱟᱨ ᱡᱟᱦᱟᱸᱭ ᱠᱚ ᱫᱟᱞ ᱦᱚᱪᱚ ᱠᱟᱱ, ᱱᱩᱠᱩ ᱪᱮᱛᱟᱱ ᱨᱮ ᱨᱤᱭᱮᱠᱥᱚᱱ ᱪᱮᱫ ᱠᱚ ᱮᱢᱮᱫ ᱠᱟᱱᱟ᱾ ᱟᱨ ᱡᱟᱦᱟᱸᱧ ᱢᱮᱱ ᱠᱮᱫ, ᱮᱴᱟᱜ ᱮᱴᱟᱜ ᱡᱟᱦᱟᱸ ᱞᱮᱠᱟ ᱵᱚᱱ ᱧᱮᱞ ᱟᱠᱟᱫᱟ, ᱡᱟᱦᱟᱸ ᱫᱚ ᱤᱱᱰᱤᱭᱟ ᱨᱮᱱᱟᱜ ᱵᱮᱯᱟᱨ ᱜᱮ, ᱯᱟᱠᱤᱥᱛᱟᱱ ᱥᱮ ᱵᱟᱝᱞᱟᱫᱮᱥ ᱡᱟᱦᱟᱸ ᱠᱚᱨᱮ ᱦᱤᱱᱫᱩ ᱢᱮᱱᱟᱜ ᱠᱚᱣᱟ, ᱩᱱᱠᱩ ᱡᱩᱫᱤ ᱠᱚ ᱫᱟᱞ ᱠᱚᱣᱟ, ᱤᱱᱰᱤᱭᱟ ᱨᱮᱱ ᱡᱟᱦᱟᱸᱭ ᱦᱤᱱᱫᱩ ᱢᱮᱱᱟᱜ ᱠᱚᱣᱟ, ᱩᱱᱠᱩ ᱠᱚ ᱟᱱᱫᱳᱞᱚᱱᱟ᱾ ᱚᱱᱠᱟᱜᱮ ᱟᱨᱦᱚᱸ ᱚᱠᱟ ᱠᱚᱨᱮ ᱢᱮᱱᱟᱜ ᱠᱚᱣᱟ, ᱚᱱᱟ ᱠᱚᱨᱮ ᱡᱟᱦᱟᱸᱭ ᱜᱮ ᱥᱮ ᱱᱚᱰᱮᱱ ᱠᱚ ᱫᱟᱞ ᱠᱚ ᱠᱷᱟᱡ, ᱮᱴᱟᱜ ᱠᱚᱨᱮ ᱚᱠᱟ ᱠᱚᱨᱮ ᱦᱤᱱᱫᱩ ᱢᱮᱱᱟᱜ ᱠᱚᱣᱟ, ᱩᱱᱠᱩ ᱠᱚ ᱟᱱᱫᱳᱞᱚᱱᱟ᱾ ᱢᱩᱥᱞᱤᱢ ᱦᱚᱸ ᱥᱮᱢ ᱥᱤᱥᱴᱮᱢ ᱚᱱᱠᱟᱜᱮ᱾ ᱛᱮᱦᱮᱧ ᱥᱤᱫᱩ ᱠᱟᱹᱱᱩᱣᱟᱜ ᱜᱟᱲ, ᱡᱟᱦᱟᱸ ᱫᱚ ᱡᱷᱟᱲᱠᱷᱚᱸᱰ ᱥᱮ ᱥᱟᱱᱛᱟᱞ ᱯᱟᱨᱜᱟᱱᱟ ᱟᱨ ᱟᱹᱛᱩ ᱛᱟᱹᱠᱤᱱ ᱵᱷᱚᱜᱽᱱᱟᱰᱤ, ᱛᱮᱦᱮᱧ ᱱᱚᱣᱟ ᱵᱷᱚᱜᱽᱱᱟᱰᱤ ᱨᱮ ᱱᱚᱝᱠᱟᱱᱟᱜ ᱦᱩᱭ ᱠᱟᱱᱟ᱾ ᱛᱮᱦᱮᱧ ᱫᱤᱥᱚᱢ ᱦᱚᱲ ᱟᱹᱫᱤᱵᱟᱹᱥᱤ ᱠᱚ ᱥᱚᱝᱜᱚᱴᱷᱚᱱ ᱠᱚ ᱪᱮᱫ ᱠᱚ ᱨᱤᱭᱮᱠᱥᱚᱱ ᱠᱚ ᱮᱢᱮᱫ ᱠᱟᱱᱟ?